ᱛᱮᱦᱮᱧ ᱜᱟᱯᱟ ᱥᱟᱱᱟᱢ ᱠᱚᱜᱮ ᱞᱚᱞᱚ ᱥᱤᱛᱩᱝ ᱟᱹᱰᱤ ᱡᱳᱨ ᱵᱚᱱ ᱟᱹᱭᱠᱟᱹᱣ ᱮᱫᱟ᱾ ᱣᱮᱫᱟᱨ ᱨᱤᱯᱳᱨᱴ ᱠᱷᱚᱱ ᱵᱟᱲᱟᱭ ᱧᱟᱢ ᱠᱟᱱᱟ, 30 ᱮᱯᱨᱤᱞ 2024 ᱦᱤᱞᱳᱜ ᱣᱮᱥᱴ ᱵᱮᱝᱜᱚᱞ ᱯᱚᱱᱚᱛ ᱨᱮᱱᱟᱜ ᱣᱮᱥᱴ ᱢᱮᱫᱽᱱᱟᱯᱩᱨ ᱨᱮ ᱯᱷᱟᱭᱱᱟᱞᱤ 47 ᱰᱤᱜᱽᱨᱤ ᱴᱮᱢᱯᱟᱨᱮᱪᱟᱨ ᱨᱟᱠᱟᱵ ᱮᱱᱟ᱾ ᱟᱨ ᱱᱚᱣᱟ ᱜᱮ ᱵᱟᱲᱟᱭ ᱧᱟᱢᱚᱜ ᱠᱟᱱᱟ ᱵᱟᱝᱢᱟ ᱡᱚᱝᱜᱚᱞ ᱢᱚᱦᱚᱞ ᱨᱮ ᱢᱟᱨᱮ ᱨᱮᱠᱚᱨᱰ ᱨᱟᱹᱯᱩᱫ ᱠᱟᱛᱮ ᱢᱤᱫᱴᱟᱝ ᱱᱟᱣᱟ ᱨᱮᱠᱚᱨᱰ ᱮ ᱵᱮᱱᱟᱣ ᱮᱱᱟᱭ᱾ ᱟᱨ ᱱᱚᱣᱟ ᱧᱮᱞ ᱠᱟᱛᱮ ᱜᱮ ᱟᱹᱰᱤ ᱦᱚᱲ ᱜᱮᱠᱚ ᱵᱷᱟᱹᱲᱩᱢᱵᱟᱜ ᱟᱠᱟᱱᱟ᱾ ᱫᱷᱟᱹᱨᱛᱤᱯᱩᱨᱤ ᱵᱟᱹᱭ ᱵᱟᱹᱭ ᱛᱮ ᱥᱮ ᱫᱤᱱ ᱫᱤᱱ ᱛᱮ ᱞᱚᱞᱚ ᱥᱤᱛᱩᱝ ᱫᱤᱱ ᱵᱟᱹᱲᱛᱤ ᱤᱫᱤᱜ ᱠᱟᱱᱟ᱾ ᱫᱷᱟᱹᱨᱛᱤᱯᱩᱨᱤ ᱨᱮᱱᱟᱜ ᱴᱮᱢᱯᱟᱨᱮᱪᱟᱨ ᱵᱟᱹᱭ ᱵᱟᱹᱭ ᱛᱮ ᱵᱟᱹᱲᱛᱤ ᱤᱫᱤ ᱜᱮ ᱜᱞᱳᱵᱟᱞ ᱣᱟᱨᱢᱤᱝ ᱠᱚ ᱢᱮᱛᱟᱜ ᱠᱟᱱᱟ᱾ There is a troubling indicator about global warming. Preliminary data shows the Earth has breached critical temperature threshold for the first time in recorded history on Friday, according to Europe's Copernicus Climate. ᱫᱮᱞᱟ ᱛᱚᱵᱮ, ᱵᱟᱝ ᱵᱤᱞᱚᱢ ᱠᱟᱛᱮ ᱛᱮᱦᱮᱧᱟᱜ ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭ ᱡᱚᱝ ᱜᱮ, ᱜᱞᱳᱵᱟᱞ ᱣᱟᱨᱢᱤᱝ ᱪᱮᱫ ᱠᱷᱟᱹᱛᱤᱨ ᱦᱩᱭᱩᱜᱼᱟ ᱟᱨ ᱜᱞᱳᱵᱟᱞ ᱣᱟᱨᱢᱤᱝ ᱦᱩᱭ ᱞᱮᱱᱠᱷᱟᱱ ᱟᱵᱚ ᱥᱟᱞᱟᱜ ᱪᱮᱫ ᱵᱟᱹᱲᱤᱡ ᱦᱩᱭ ᱫᱟᱲᱮᱭᱟᱜᱼᱟ, ᱟᱨ ᱥᱟᱶᱛᱮ ᱱᱚᱣᱟ ᱦᱚᱸᱵᱚᱱ ᱵᱟᱲᱟᱭ ᱡᱚᱝᱟ ᱡᱮ ᱜᱞᱳᱵᱟᱞ ᱣᱟᱨᱢᱤᱝ ᱠᱷᱚᱱ ᱪᱤᱠᱟᱹᱛᱮ ᱟᱵᱚ ᱵᱚᱱ ᱵᱟᱧᱪᱟᱜᱼᱟ᱾ ᱯᱟᱹᱦᱤᱞ ᱞᱮᱠᱟ ᱱᱮᱛᱟᱨ ᱫᱚ ᱱᱚᱣᱟ ᱫᱷᱟᱹᱨᱛᱤ ᱨᱮᱭᱟᱲ ᱵᱟᱹᱱᱩᱜᱼᱟ᱾ ᱥᱤᱛᱩᱝ ᱮᱞᱟᱝ ᱦᱚᱸ ᱵᱩᱨᱥᱟᱹ ᱥᱮᱸᱜᱮᱞ ᱞᱮᱠᱟ ᱟᱹᱭᱠᱟᱹᱜ ᱠᱟᱱᱟ᱾ ᱜᱞᱳᱵᱟᱞ ᱣᱟᱨᱢᱤᱝ ᱞᱟᱹᱜᱤᱫ ᱫᱟᱹᱭᱤ ᱫᱚ ᱟᱵᱚ ᱢᱟᱹᱱᱢᱤ ᱠᱚᱜᱮ᱾ ᱢᱟᱹᱱᱢᱤ ᱠᱚᱜᱮ ᱵᱟᱝᱵᱚᱱ ᱪᱮᱸᱜᱷᱟᱜ ᱠᱷᱟᱹᱛᱤᱨ ᱱᱚᱝᱠᱟᱱ ᱢᱩᱦᱤᱢ ᱚᱠᱛᱚ ᱨᱮᱵᱚᱱ ᱦᱮᱡ ᱥᱮᱴᱮᱨ ᱟᱠᱟᱱᱟ᱾ ᱛᱟᱭᱚᱢ ᱫᱟᱨᱟᱢ ᱟᱨᱦᱚᱸ ᱵᱟᱹᱲᱤᱡ ᱫᱤᱱ ᱦᱤᱡᱩᱜ ᱠᱟᱱᱟ᱾ ᱱᱤᱛ ᱫᱚᱵᱚᱱ ᱵᱟᱰᱟᱭ ᱞᱮᱜᱮ ᱜᱞᱳᱵᱟᱞ ᱣᱟᱨᱢᱤᱝ ᱥᱮ ᱡᱮᱜᱮᱛ ᱞᱚᱞᱚ ᱨᱮᱱᱟᱜ ᱛᱮᱛᱮᱫ ᱥᱮ ᱠᱟᱨᱚᱱ ᱛᱮᱫ ᱫᱚ ᱪᱮᱫ ᱠᱟᱱᱟ᱾ ᱵᱤᱨ ᱨᱮᱱᱟᱜ ᱫᱟᱨᱮ ᱱᱟᱹᱲᱤ ᱠᱚᱜᱮ ᱚᱠᱥᱤᱡᱮᱱ ᱮ ᱛᱮᱭᱟᱨᱟᱭ᱾ ᱟᱨ ᱱᱚᱣᱟ ᱚᱠᱥᱤᱡᱮᱱ ᱦᱟᱛᱟᱣ ᱠᱟᱛᱮ ᱜᱮ ᱟᱵᱚ ᱵᱟᱧᱪᱟᱣ ᱢᱮᱱᱟᱜ ᱵᱚᱱᱟ᱾ ᱟᱵᱚᱣᱟᱜ ᱥᱟᱦᱮᱫ ᱠᱷᱚᱱ ᱚᱰᱚᱠ ᱟᱠᱟᱱ ᱠᱟᱨᱵᱚᱱ ᱰᱟᱭᱚᱠᱥᱟᱭᱤᱰ ᱫᱚ ᱫᱟᱨᱮ ᱱᱟᱹᱲᱤ ᱠᱚᱜᱮ ᱠᱚ ᱦᱟᱛᱟᱣ ᱨᱩᱣᱟᱹᱲᱟ᱾ ᱵᱤᱨ ᱵᱩᱨᱩ ᱠᱚᱦᱚᱸ ᱵᱚᱱ ᱢᱟᱜ ᱪᱟᱵᱟᱭᱮᱫᱟ᱾ ᱱᱮᱛᱟᱨ ᱚᱱᱟ ᱫᱚ ᱡᱚᱛᱚ ᱦᱚᱲ ᱜᱮᱵᱚᱱ ᱧᱮᱞ ᱧᱟᱢ ᱮᱫᱟ᱾ ᱟᱨ ᱱᱚᱣᱟ ᱠᱷᱟᱹᱛᱤᱨ ᱦᱚᱸ ᱫᱷᱟᱹᱨᱛᱤ ᱞᱚᱞᱚᱜ ᱠᱟᱱᱟ᱾ ᱥᱮᱨᱢᱟ ᱪᱚᱴ ᱨᱮ ᱢᱮᱱᱟᱜ ᱟᱠᱟᱫ ᱳᱡᱳᱱ ᱞᱮᱭᱟᱨ ᱫᱚ ᱵᱮᱲᱟ ᱠᱷᱚᱱ ᱦᱤᱡᱩᱜ ᱟᱠᱟᱫ ᱟᱞᱴᱨᱟᱵᱷᱟᱭᱞᱮᱴ ᱛᱮᱨᱫᱮᱡ ᱥᱮ ᱟᱞᱴᱨᱟᱵᱷᱟᱭᱞᱮᱴ ᱨᱮ ᱳᱡᱳᱱ ᱞᱮᱭᱟᱨ ᱨᱮ ᱛᱟᱹᱯᱩᱜᱚᱜᱼᱟ᱾ ᱢᱮᱱᱠᱷᱟᱱ ᱫᱷᱟᱹᱨᱛᱤ ᱡᱟᱠᱟᱛ ᱮᱭᱟᱨ ᱠᱚᱱᱰᱤᱥᱚᱱᱟᱨ ᱥᱮ ᱮᱥᱤ ᱯᱷᱨᱤᱡᱽ ᱨᱮ ᱵᱮᱣᱦᱟᱨ ᱟᱠᱟᱱ CFC gas ᱥᱮᱨᱢᱟ ᱪᱚᱴ ᱨᱮᱱᱟᱜ ᱳᱡᱳᱱ ᱞᱮᱭᱟᱨ ᱮ ᱫᱷᱟᱹᱥᱩᱲ ᱫᱟᱭ᱾ ᱚᱱᱟᱛᱮ ᱵᱮᱲᱟ ᱨᱮᱱᱟᱜ ᱞᱚᱞᱚ ᱛᱮᱨᱫᱮᱡ ᱫᱷᱟᱹᱨᱛᱤ ᱨᱮ ᱡᱚᱥᱚᱜ ᱠᱟᱱᱟ᱾ ᱟᱨ ᱱᱚᱣᱟ ᱠᱷᱟᱹᱛᱤᱨ ᱜᱮ ᱫᱷᱟᱹᱨᱛᱤ ᱨᱮᱱᱟᱜ ᱴᱮᱢᱯᱟᱨᱮᱪᱟᱨ ᱦᱚᱸ ᱵᱟᱹᱲᱛᱤ ᱤᱫᱤᱜ ᱠᱟᱱᱟ᱾ ᱥᱩᱱᱩᱢ ᱛᱮ ᱪᱟᱞᱟᱜ ᱜᱟᱹᱰᱤ ᱠᱷᱚᱱ ᱠᱟᱨᱵᱚᱱ ᱰᱟᱭᱚᱠᱥᱟᱭᱤᱰ ᱥᱟᱶᱛᱮ ᱟᱭᱢᱟ ᱵᱤᱥᱟᱠᱛᱚ ᱜᱮᱥ ᱩᱰᱩᱠᱚᱜᱼᱟ᱾ ᱥᱟᱶᱛᱮ ᱤᱱᱰᱟᱥᱴᱨᱤ ᱥᱮ ᱠᱚᱞᱠᱟᱨᱠᱷᱟᱱᱟ ᱠᱷᱚᱱ ᱦᱚᱸ ᱟᱹᱰᱤ ᱵᱤᱥᱟᱠᱛᱚ ᱜᱮᱥ ᱠᱚ ᱩᱰᱩᱠᱚᱜ ᱠᱷᱟᱹᱛᱤᱨ ᱫᱷᱟᱹᱨᱛᱤ ᱞᱚᱞᱚ ᱨᱮᱱᱟᱜ ᱟᱨ ᱢᱤᱫᱴᱟᱝ ᱢᱟᱨᱟᱝ ᱠᱟᱨᱚᱱ ᱧᱮᱞ ᱧᱟᱢᱚᱜ ᱠᱟᱱᱟ᱾ ᱫᱷᱟᱹᱨᱛᱤ ᱨᱮ ᱢᱟᱹᱱᱢᱤ ᱵᱚᱱ ᱵᱟᱹᱲᱛᱤ ᱟᱠᱟᱱᱟ, ᱚᱱᱟᱛᱮ ᱠᱟᱨᱵᱚᱱ ᱰᱟᱭᱚᱠᱥᱟᱭᱤᱰ ᱟᱨ ᱚᱠᱥᱤᱡᱮᱱ ᱨᱮᱱᱟᱜ ᱨᱮᱥᱤᱭᱳ ᱦᱚᱸ ᱵᱟᱹᱲᱤᱡ ᱟᱠᱟᱱᱟ᱾ ᱢᱟᱹᱱᱢᱤ ᱡᱟᱦᱟᱸ ᱯᱚᱨᱤᱢᱟᱱ ᱠᱟᱨᱵᱚᱱ ᱰᱟᱭᱚᱠᱥᱟᱭᱤᱰ ᱵᱚᱱ ᱟᱲᱟᱜ ᱫᱟ ᱦᱚᱭ ᱨᱮ, ᱩᱱᱟᱹᱜ ᱫᱚ ᱫᱟᱨᱮ ᱵᱟᱝ ᱮ ᱪᱮᱯᱮᱡ ᱫᱟᱲᱮᱭᱟᱜ ᱠᱟᱱᱟ᱾ ᱪᱮᱫᱟᱜ ᱥᱮ ᱫᱟᱨᱮ ᱟᱨ ᱢᱟᱹᱱᱢᱤ ᱨᱮᱱᱟᱜ ᱨᱮᱥᱤᱭᱳ ᱵᱟᱝ ᱤᱠᱩᱭᱮᱞᱟ᱾ ᱚᱱᱟ ᱠᱷᱟᱹᱛᱤᱨ ᱛᱟᱹᱦᱩ ᱜᱮ ᱫᱷᱟᱹᱨᱛᱤ ᱞᱚᱞᱚᱜ ᱠᱟᱱᱟ᱾ ᱡᱚᱛᱚ ᱦᱚᱲ ᱜᱮ ᱠᱚᱢ ᱵᱮᱥᱤ ᱵᱚᱱ ᱵᱟᱲᱟᱭᱟ ᱡᱮ ᱵᱤᱨ ᱨᱮ ᱫᱟᱵᱟᱱᱚᱞ ᱠᱷᱟᱹᱛᱤᱨ ᱥᱮᱸᱜᱮᱞ ᱫᱷᱚᱨᱟᱜ ᱜᱮᱭᱟ, ᱢᱮᱱᱠᱷᱟᱱ ᱱᱮᱛᱟᱨ ᱫᱚ ᱢᱟᱹᱱᱢᱤ ᱮᱛᱚ ᱵᱚᱱ ᱵᱟᱹᱲᱤᱡ ᱟᱠᱟᱱᱟ, ᱢᱟᱹᱱᱢᱤ ᱜᱮ ᱥᱮᱸᱜᱮᱞ ᱵᱚᱱ ᱫᱷᱚᱨᱟᱣ ᱦᱚᱴᱚᱣᱟᱜ ᱠᱟᱱᱟ᱾ ᱚᱱᱟ ᱠᱷᱟᱹᱛᱤᱨ ᱠᱟᱨᱵᱚᱱ ᱜᱮᱥ ᱛᱮᱭᱟᱨᱚᱜ ᱠᱟᱱᱟ ᱟᱨ ᱱᱚᱣᱟ ᱠᱷᱟᱹᱛᱤᱨ ᱦᱚᱸ ᱱᱮᱪᱟᱨ ᱞᱚᱞᱚᱜ ᱠᱟᱱᱟ᱾ ᱫᱟᱜ ᱠᱷᱚᱱ ᱵᱷᱟᱯ ᱨᱟᱠᱟᱵ ᱛᱮᱦᱚᱸ ᱴᱮᱢᱯᱟᱨᱮᱪᱟᱨ ᱵᱟᱹᱲᱛᱤᱜ ᱠᱟᱱᱟ᱾ ᱵᱷᱚᱞᱠᱮᱱᱳ ᱠᱚ ᱚᱴᱮᱡ ᱞᱮᱱᱠᱷᱟᱱ ᱚᱱᱟ ᱠᱷᱚᱱ ᱚᱰᱚᱠ ᱟᱠᱟᱱ ᱫᱷᱩᱣᱟᱹ ᱠᱷᱟᱹᱛᱤᱨ ᱦᱚᱸ ᱫᱷᱟᱹᱨᱛᱤ ᱞᱚᱞᱚᱜ ᱠᱟᱱᱟ᱾ ᱱᱤᱛ ᱫᱚᱵᱚᱱ ᱵᱟᱲᱟᱭ ᱞᱮᱜᱮ ᱜᱞᱳᱵᱟᱞ ᱣᱟᱨᱢᱤᱝ ᱠᱷᱟᱹᱛᱤᱨ ᱵᱟᱹᱲᱤᱡ ᱚᱨᱥᱚᱝ ᱠᱚ ᱪᱮᱫ ᱪᱮᱫ ᱧᱮᱞ ᱧᱟᱢᱚᱜ ᱠᱟᱱᱟ ᱥᱮ ᱪᱮᱫ ᱪᱮᱫ ᱵᱚᱱ ᱧᱮᱞ ᱧᱟᱢ ᱫᱟᱲᱮᱭᱟᱜᱼᱟ᱾ ᱜᱞᱳᱵᱟᱞ ᱣᱟᱨᱢᱤᱝ ᱠᱷᱟᱹᱛᱤᱨ ᱫᱷᱟᱹᱨᱛᱤ ᱨᱮᱱᱟᱜ ᱴᱮᱢᱯᱟᱨᱮᱪᱟᱨ ᱫᱤᱱ ᱫᱤᱱ ᱛᱮ ᱵᱟᱹᱲᱛᱤ ᱤᱫᱤᱜ ᱠᱟᱱᱟ᱾ ᱱᱚᱣᱟ ᱫᱚ ᱥᱟᱱᱟᱢ ᱠᱚᱜᱮ ᱵᱚᱱ ᱵᱟᱛᱟᱣ ᱜᱮᱭᱟ᱾ 1880 ᱥᱟᱞ ᱠᱷᱚᱱ ᱯᱨᱚᱛᱤ ᱥᱮᱨᱢᱟ 1 ᱰᱤᱜᱽᱨᱤ ᱠᱟᱛᱮ ᱴᱮᱢᱯᱟᱨᱮᱪᱟᱨ ᱵᱟᱹᱲᱛᱤ ᱤᱫᱤᱜ ᱠᱟᱱᱟ᱾ ᱟᱱᱴᱟᱨᱠᱴᱤᱠᱟ ᱨᱮᱱᱟᱜ ᱵᱚᱨᱚᱯᱷ ᱠᱚᱦᱚᱸ ᱜᱚᱞᱟᱜ ᱠᱟᱱᱟ᱾ ᱚᱱᱟ ᱠᱷᱟᱹᱛᱤᱨ ᱫᱚᱨᱭᱟ ᱨᱮᱱᱟᱜ ᱫᱟᱜ ᱦᱚᱸ ᱟᱹᱰᱤ ᱡᱟᱹᱥᱛᱤ ᱟᱠᱟᱱᱟ᱾ ᱫᱚᱨᱭᱟ ᱫᱷᱟᱨᱮ ᱨᱮ ᱢᱮᱱᱟᱜ ᱟᱠᱟᱫ ᱫᱤᱥᱚᱢ ᱠᱚᱦᱚᱸ ᱫᱟᱜ ᱞᱟᱛᱟᱨ ᱨᱮ ᱰᱩᱵᱩᱡᱚᱜᱼᱟ᱾ ᱤᱱᱰᱤᱭᱟ, ᱵᱟᱝᱞᱟᱫᱮᱥ, ᱥᱨᱤᱞᱚᱝᱠᱟ ᱵᱮᱜᱚᱨ ᱦᱚᱸ ᱟᱭᱢᱟ ᱫᱤᱥᱚᱢ ᱢᱮᱱᱟᱜ ᱟᱠᱟᱫᱟ, ᱚᱱᱟ ᱠᱚᱦᱚᱸ ᱫᱟᱜ ᱞᱟᱛᱟᱨ ᱨᱮ ᱩᱱᱩᱢ ᱫᱟᱲᱮᱭᱟᱜᱼᱟ᱾ ᱱᱮᱛᱟᱨ ᱫᱚ ᱱᱤᱭᱩᱡᱽ ᱢᱤᱰᱤᱭᱟ ᱠᱚᱨᱮ ᱠᱚᱢ ᱵᱮᱥᱤ ᱡᱚᱛᱚ ᱦᱚᱲ ᱜᱮᱵᱚᱱ ᱧᱮᱞ ᱧᱟᱢ ᱮᱫᱟ, ᱟᱭᱢᱟ ᱫᱤᱥᱚᱢ ᱠᱚᱨᱮ ᱟᱹᱰᱤ ᱠᱟᱡᱟᱠ ᱯᱷᱞᱟᱰ ᱦᱩᱭᱩᱜ ᱠᱟᱱᱟ᱾ ᱠᱤᱪᱷᱩ ᱫᱤᱱ ᱢᱟᱲᱟᱝ ᱜᱮ ᱛᱚᱵᱚᱱ ᱧᱮᱞ ᱧᱟᱢ ᱠᱮᱜᱼᱟ ᱫᱩᱵᱟᱭ ᱨᱮ ᱦᱩᱭᱱᱟ᱾ ᱵᱤᱱ ᱫᱟᱜ ᱠᱷᱟᱹᱛᱤᱨ ᱟᱠᱟᱞ ᱠᱷᱚᱨᱟ ᱠᱚᱵᱚᱱ ᱧᱮᱞ ᱧᱟᱢ ᱮᱫᱟ᱾ ᱱᱚᱣᱟ ᱠᱚ ᱡᱷᱚᱛᱚ ᱜᱞᱳᱵᱟᱞ ᱣᱟᱨᱢᱤᱝ ᱨᱮᱱᱟᱜ ᱵᱟᱹᱲᱤᱡ ᱚᱨᱥᱚᱝ᱾ ᱱᱮᱪᱟᱨᱟᱞ ᱰᱤᱡᱟᱥᱴᱟᱨ ᱠᱷᱟᱹᱛᱤᱨ ᱢᱟᱹᱱᱢᱤ ᱡᱤᱣᱤ ᱥᱟᱶᱛᱮ ᱡᱤᱵᱽ ᱡᱤᱭᱟᱹᱞᱤ ᱠᱚᱣᱟᱜ ᱡᱤᱣᱤ ᱦᱚᱸ ᱱᱟᱥᱟᱜ ᱠᱟᱱᱟ᱾ ᱵᱟᱝ ᱫᱟᱜ ᱠᱷᱟᱹᱛᱤᱨ ᱧᱩ ᱫᱟᱜ ᱨᱮᱱᱟᱜ ᱥᱳᱨᱥ ᱦᱚᱸ ᱪᱟᱵᱟ ᱦᱤᱡᱩᱜ ᱠᱟᱱᱟ᱾ ᱫᱷᱟᱹᱨᱛᱤ ᱞᱚᱞᱚ ᱥᱟᱶ ᱥᱟᱶᱛᱮ ᱫᱟᱜ ᱨᱮᱱ ᱡᱤᱵᱽ ᱡᱤᱭᱟᱹᱞᱤ ᱠᱚᱦᱚᱸ ᱠᱚ ᱢᱟᱞᱚᱴ ᱤᱫᱤᱜ ᱠᱟᱱᱟ᱾ ᱦᱚᱭ ᱦᱤᱸᱥᱤᱫ ᱠᱚ ᱵᱚᱫᱚᱞ ᱟᱠᱟᱱ ᱛᱮ ᱫᱟᱨᱮ ᱱᱟᱹᱲᱤ ᱠᱚᱦᱚᱸ ᱡᱟᱦᱟᱸ ᱞᱮᱠᱟ ᱠᱚᱢ ᱤᱫᱤᱜ ᱠᱟᱱᱟ, ᱚᱱᱠᱟ ᱜᱮ ᱡᱤᱵᱽ ᱡᱤᱭᱟᱹᱞᱤ ᱠᱚᱦᱚᱸ ᱫᱟᱜ ᱡᱟᱞᱟᱛᱮ ᱟᱠᱚᱣᱟᱜ ᱛᱟᱦᱮᱱ ᱡᱟᱭᱜᱟ ᱠᱚ ᱵᱟᱹᱜᱤᱭᱟᱜ ᱠᱟᱱᱟ᱾ ᱫᱮᱞᱟ ᱛᱚᱵᱮ ᱱᱤᱛᱚᱜ ᱫᱚ ᱵᱟᱧᱪᱟᱣ ᱨᱮᱱᱟᱜ ᱰᱟᱦᱟᱨ ᱵᱚᱱ ᱯᱟᱸᱡᱟ ᱡᱚᱝ ᱜᱮ᱾ ᱱᱚᱣᱟ ᱰᱟᱦᱟᱨ ᱛᱮ ᱥᱟᱱᱟᱢ ᱫᱷᱟᱹᱨᱛᱤ ᱡᱟᱠᱟᱛ ᱦᱚᱲ ᱠᱚᱜᱮ ᱥᱟᱶᱛᱮ ᱥᱚᱨᱠᱟᱨ ᱠᱚᱦᱚᱸ ᱱᱚᱣᱟ ᱠᱟᱹᱢᱤ ᱨᱮ ᱜᱚᱲᱚ ᱮᱢ ᱦᱩᱭᱩᱜ ᱛᱟᱵᱚᱱᱟ᱾ ᱜᱞᱳᱵᱟᱞ ᱣᱟᱨᱢᱤᱝ ᱨᱮ ᱢᱟᱹᱱᱢᱤ ᱠᱚ ᱪᱮᱸᱜᱷᱟᱣ ᱞᱟᱹᱠᱛᱤ᱾ ᱡᱚᱛᱚ ᱠᱷᱚᱱ ᱢᱟᱲᱟᱝ ᱡᱟᱦᱟᱸ ᱞᱟᱹᱠᱛᱤ, ᱚᱱᱟ ᱫᱚ ᱫᱷᱟᱹᱨᱛᱤ ᱨᱮᱭᱟᱲ ᱫᱚᱦᱚ ᱞᱟᱹᱜᱤᱫ ᱫᱟᱨᱮ ᱨᱚᱦᱚᱭ ᱦᱩᱭᱩᱜ ᱛᱟᱵᱚᱱᱟ᱾ ᱯᱮᱴᱨᱳᱞ ᱛᱮ ᱪᱟᱞᱟᱜ ᱟᱠᱟᱱ ᱜᱟᱹᱰᱤ ᱠᱚ ᱵᱮᱣᱦᱟᱨ ᱠᱚᱢ ᱦᱩᱭᱩᱜ ᱛᱟᱵᱚᱱᱟ᱾ ᱚᱱᱟ ᱵᱟᱫ ᱠᱟᱛᱮ ᱥᱳᱞᱟᱨ, ᱦᱚᱭ ᱛᱮ ᱥᱮ ᱫᱟᱜ ᱛᱮ ᱵᱮᱱᱟᱣ ᱟᱠᱟᱱ ᱪᱟᱞᱟᱜ ᱫᱩᱨᱤᱵᱽ ᱠᱚ ᱵᱮᱣᱦᱟᱨ ᱦᱩᱭᱩᱜ ᱛᱟᱵᱚᱱᱟ᱾ CFC gas, green house gas ᱩᱰᱩᱠ ᱚᱱᱠᱟᱱ ᱡᱤᱱᱤᱥ ᱠᱚ ᱵᱮᱣᱦᱟᱨ ᱠᱚᱢ ᱞᱟᱹᱠᱛᱤ ᱠᱟᱱ ᱛᱟᱵᱚᱱᱟ᱾ ᱠᱚᱞᱠᱟᱨᱠᱷᱟᱱᱟ ᱥᱮ ᱤᱱᱰᱟᱥᱴᱨᱤ ᱠᱷᱚᱱ ᱩᱰᱩᱠ ᱟᱠᱟᱱ ᱵᱤᱥᱟᱠᱛᱚ ᱫᱩᱦᱟᱹ ᱠᱚ ᱫᱩᱥᱚᱱ ᱠᱚᱢ ᱞᱟᱹᱜᱤᱫ ᱪᱤᱢᱱᱤ ᱞᱟᱜᱟᱣ ᱦᱩᱭᱩᱜ ᱛᱟᱵᱚᱱᱟ᱾ ᱢᱩᱪᱟᱹᱫ ᱨᱮ ᱥᱟᱱᱟᱢ ᱦᱚᱲ ᱠᱚᱴᱷᱮᱱ ᱤᱧᱟᱹᱜ ᱢᱤᱫᱴᱟᱝ ᱨᱤᱠᱩᱭᱮᱥᱴ ᱛᱟᱦᱮᱱ ᱠᱟᱱᱟ ᱡᱮ ᱛᱮᱦᱮᱧᱟᱜ ᱱᱚᱣᱟ ᱵᱷᱤᱰᱤᱭᱳ ᱡᱟᱦᱟᱸ ᱛᱤᱱ ᱦᱚᱲ ᱜᱮᱯᱮ ᱧᱮᱞ ᱮᱫᱟ, ᱥᱟᱱᱟᱢ ᱠᱚᱴᱷᱮᱱ ᱢᱤᱫᱴᱟᱝ ᱫᱟᱭᱤᱛᱛᱚ ᱛᱟᱦᱮᱱ ᱠᱟᱱᱟ ᱡᱮ ᱱᱚᱣᱟ ᱵᱷᱤᱰᱤᱭᱳ ᱥᱮᱭᱟᱨ ᱠᱟᱛᱮ ᱡᱚᱛᱚ ᱦᱚᱲ ᱵᱟᱲᱟᱭ ᱦᱚᱪᱚ ᱠᱚ ᱛᱟᱵᱚᱱ ᱯᱮ ᱡᱮ ᱜᱞᱳᱵᱟᱞ ᱣᱟᱨᱢᱤᱝ ᱠᱷᱚᱱ ᱵᱟᱧᱪᱟᱣ ᱞᱟᱹᱜᱤᱫ ᱟᱵᱚ ᱟᱭᱢᱟ ᱫᱟᱨᱮ ᱨᱚᱦᱚᱭ ᱦᱩᱭᱩᱜ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ ᱟᱨ ᱥᱟᱱᱟᱢ ᱠᱚᱜᱮ ᱡᱚᱦᱟᱨ᱾